ᱡᱚᱛᱚ ᱠᱚᱜᱮ ᱡᱚᱦᱟᱨ᱾ ᱤᱧ ᱛᱮᱦᱮᱧᱤᱧ ᱵᱮᱱᱟᱣᱮᱫᱼᱟ ᱱᱤᱢᱠᱤ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱱᱤᱢᱠᱤ ᱵᱮᱱᱟᱣ ᱵᱟᱠᱷᱨᱟ ᱱᱚᱜᱼᱚᱭ ᱛᱚᱨᱟ ᱢᱤᱫ ᱜᱤᱱᱟᱹ ᱢᱚᱭᱫᱟᱧ ᱤᱫᱤ ᱟᱠᱟᱫᱼᱟ᱾ ᱱᱤᱛᱚᱜ ᱢᱚᱭᱫᱟ ᱨᱮ ᱠᱚᱢ ᱫᱷᱟᱨᱟ ᱵᱩᱞᱩᱝ ᱤᱧ ᱮᱢᱟᱜ ᱠᱟᱱᱟ, ᱱᱚᱣᱟ ᱫᱚ ᱥᱣᱟᱫ ᱚᱱᱩᱥᱟᱨ, ᱟᱨ ᱠᱚᱢ ᱫᱷᱟᱨᱟ ᱪᱤᱱᱤᱧ ᱮᱢᱟᱜ ᱠᱟᱱᱟ, ᱟᱨ ᱟᱹᱰᱤ ᱠᱚᱢ ᱫᱷᱟᱨᱟ ᱠᱚᱲᱟ ᱡᱤᱨᱟᱹᱧ ᱮᱢᱟᱜᱼᱟ᱾ ᱟᱨ ᱱᱚᱰᱮ ᱥᱩᱱᱩᱢ ᱠᱚᱢ ᱫᱷᱟᱨᱟᱧ ᱫᱩᱞᱟᱜ ᱠᱟᱱᱟ ᱟᱨ ᱵᱮᱥ ᱴᱷᱤᱠᱤᱧ ᱥᱤᱯᱤ ᱢᱮᱥᱟᱭᱮᱫᱼᱟ᱾ ᱱᱚᱣᱟ ᱡᱟᱦᱟᱸ ᱛᱤᱱᱟᱹᱜ ᱵᱮᱥ ᱵᱚᱱ ᱥᱤᱯᱤ ᱢᱮᱥᱟᱭᱟᱵᱚᱱ, ᱩᱱᱟᱹᱜ ᱵᱮᱥ ᱱᱤᱢᱠᱤ ᱵᱮᱱᱟᱜᱼᱟ᱾ ᱱᱚᱣᱟ ᱫᱚᱧ ᱥᱤᱯᱤ ᱢᱮᱥᱟ ᱠᱮᱫᱼᱟ᱾ ᱱᱤᱛᱚᱜ ᱠᱚᱢ ᱫᱷᱟᱨᱟ ᱡᱚᱢ ᱥᱳᱰᱟᱧ ᱮᱢᱮᱜᱼᱟ ᱟᱨ ᱱᱚᱝᱠᱟᱧ ᱥᱤᱯᱤᱭᱟ᱾ ᱱᱚᱣᱟ ᱫᱚ ᱧᱮᱞ ᱯᱮ, ᱞᱟᱜᱽ ᱵᱷᱟᱜᱽ 10 ᱢᱤᱱᱤᱴ ᱵᱟᱠᱷᱨᱟᱧ ᱥᱤᱯᱤ ᱠᱮᱜᱼᱟ᱾ ᱛᱤ ᱛᱮ ᱱᱚᱝᱠᱟ ᱰᱩᱸᱵᱩᱜ ᱵᱮᱱᱟᱜ ᱠᱟᱱᱟ, ᱢᱟᱱᱮ ᱟᱹᱰᱤ ᱵᱮᱥ ᱛᱮ ᱥᱤᱯᱤ ᱟᱠᱟᱱᱟ ᱟᱨ ᱡᱟᱦᱟᱸ ᱛᱤᱱᱟᱹᱜ ᱥᱩᱱᱩᱢ, ᱵᱩᱞᱩᱝ ᱡᱚᱛᱚ ᱵᱚᱱ ᱢᱮᱥᱟ ᱞᱮᱫ ᱛᱮ ᱟᱹᱰᱤ ᱵᱮᱥ ᱛᱮ ᱢᱮᱥᱟ ᱟᱠᱟᱱᱟ ᱢᱚᱭᱫᱟ ᱥᱟᱞᱟᱜ᱾ ᱱᱤᱛᱚᱜ ᱫᱚ ᱠᱚᱢ ᱠᱚᱢ ᱫᱟᱜ ᱮᱢ ᱠᱟᱛᱮ ᱱᱚᱣᱟ ᱢᱤᱫᱴᱤᱡ ᱴᱟᱭᱤᱴ ᱰᱳᱧ ᱵᱮᱱᱟᱣᱮᱜᱼᱟ᱾ ᱱᱚᱰᱮ ᱫᱟᱜ ᱫᱚ ᱱᱟᱜ ᱠᱚᱢ ᱠᱚᱢ ᱜᱮ ᱱᱟᱜ ᱮᱢ ᱯᱮ, ᱵᱟᱝᱠᱷᱟᱱ ᱢᱤᱫ ᱫᱷᱟᱣ ᱛᱮᱯᱮ ᱮᱢ ᱠᱷᱟᱱ ᱢᱮᱵᱤ ᱵᱮᱥ ᱵᱟᱭ ᱵᱮᱱᱟᱜᱼᱟ᱾ ᱱᱚᱣᱟ ᱛᱟᱦᱚᱞᱮ ᱧᱮᱞ ᱯᱮ, ᱱᱤᱱᱟᱹᱜ ᱴᱟᱭᱤᱴ ᱜᱮ ᱱᱟᱜ ᱫᱚᱦᱚᱭ ᱯᱮ, ᱱᱤᱱᱟᱹᱜ ᱠᱩᱴᱷᱟᱹᱱ ᱜᱮ ᱱᱟᱜ ᱵᱮᱱᱟᱣ ᱯᱮ᱾ ᱱᱤᱛᱚᱝ ᱤᱧ ᱥᱤᱯᱤᱭᱟ ᱵᱮᱥ ᱫᱷᱟᱨᱟ᱾ ᱱᱚᱣᱟ ᱛᱮᱧ ᱥᱤᱯᱤ ᱦᱩᱭ ᱠᱮᱜᱼᱟ᱾ ᱱᱤᱛᱚᱜ ᱱᱚᱣᱟ ᱮᱥᱮᱫ ᱠᱟᱛᱮ 10 ᱢᱤᱱᱤᱴ ᱵᱟᱠᱷᱨᱟᱧ ᱫᱚᱦᱚᱭᱮᱜᱼᱟ᱾ ᱱᱚᱣᱟ ᱛᱟᱦᱚᱞᱮ ᱧᱮᱞ ᱯᱮ, 10 ᱢᱤᱱᱤᱴ ᱯᱚᱨᱮ ᱱᱚᱣᱟ ᱢᱟ ᱠᱟᱹᱴᱤᱡ ᱤᱧ ᱥᱤᱯᱤ ᱧᱚᱜᱮᱭᱟ ᱟᱨ ᱢᱤᱫ ᱫᱷᱟᱣ, ᱮᱱᱠᱷᱟᱱ ᱫᱚ ᱱᱚᱨᱚᱢᱚᱜᱼᱟ᱾ ᱱᱤᱛᱚᱜ ᱱᱚᱣᱟ ᱵᱟᱨ ᱯᱟᱦᱲᱟ ᱛᱤᱧ ᱠᱚᱨᱟᱣᱮᱜᱼᱟ᱾ ᱱᱚᱰᱮ ᱵᱟᱨᱭᱟᱧ ᱜᱩᱞᱟᱹᱧ ᱵᱮᱱᱟᱣᱮᱜᱼᱟ ᱟᱨ ᱱᱤᱛᱚᱜ ᱚᱱᱟᱧ ᱨᱤᱫᱟ᱾ ᱤᱧ ᱱᱤᱱᱟᱹᱜ ᱥᱮᱬᱟᱧ ᱜᱩᱞᱟᱹᱭ ᱟᱠᱟᱫᱼᱟ, ᱟᱯᱮ ᱪᱟᱦᱟᱣ ᱠᱷᱟᱱ ᱯᱮ ᱱᱚᱣᱟ ᱠᱷᱚᱱᱟᱜ ᱢᱟᱨᱟᱝ ᱠᱤᱝᱵᱟ ᱦᱩᱰᱤᱧ ᱫᱟᱲᱮᱭᱟᱜᱼᱟ ᱯᱮ᱾ ᱱᱤᱛᱚᱜ ᱫᱮᱞᱟ ᱛᱚᱵᱚᱱ ᱨᱤᱫᱟᱵᱚᱱ᱾ ᱨᱤᱫ ᱵᱟᱠᱷᱨᱟ ᱱᱚᱜᱼᱚᱭ ᱛᱚᱨᱟ ᱤᱧ ᱢᱚᱭᱫᱟᱧ ᱮᱢᱟᱜ ᱠᱟᱱᱟ, ᱮᱱᱠᱷᱟᱱ ᱫᱚ ᱵᱟᱭ ᱞᱟᱴᱠᱟᱣᱟ ᱨᱤᱫ ᱡᱚᱠᱷᱟᱜ᱾ ᱟᱨ ᱱᱚᱝᱠᱟ ᱨᱩᱴᱤ ᱞᱮᱠᱟᱧ ᱨᱤᱫᱮᱜᱼᱟ᱾ ᱱᱚᱰᱮ ᱫᱚ ᱯᱩᱨᱟᱹ ᱯᱚᱛᱲᱟᱧ ᱨᱤᱫᱮᱜᱼᱟ, ᱮᱱᱠᱷᱟᱱ ᱫᱚ ᱟᱹᱰᱤ ᱵᱮᱥᱛᱮ ᱵᱮᱱᱟᱜᱼᱟ ᱟᱨ ᱠᱨᱟᱧᱪᱤ ᱵᱩᱡᱷᱟᱹᱜᱼᱟ ᱱᱤᱢᱠᱤ᱾ ᱱᱚᱣᱟ ᱛᱟᱭᱚᱢ ᱱᱚᱣᱟ ᱢᱟ ᱨᱤᱫ ᱦᱩᱭ ᱠᱮᱫ, ᱟᱹᱰᱤ ᱯᱟᱛᱞᱟ ᱟᱠᱟᱱᱟ, ᱧᱮᱞ ᱯᱮ ᱟᱹᱰᱤ ᱯᱟᱛᱞᱟ ᱜᱮ ᱵᱮᱱᱟᱣ ᱟᱠᱟᱱᱟ᱾ ᱱᱤᱛᱚᱜ ᱱᱚᱣᱟ ᱪᱷᱩᱨᱤ ᱛᱤᱧ ᱜᱮᱫᱮᱜᱼᱟ᱾ ᱤᱧ ᱱᱚᱰᱮ ᱥᱠᱚᱭᱟᱨ ᱥᱮᱯ ᱛᱤᱧ ᱜᱮᱫ ᱟᱠᱟᱫᱼᱟ, ᱟᱯᱮ ᱪᱟᱦᱟᱣ ᱠᱷᱟᱱ ᱰᱟᱭᱢᱚᱱᱰ ᱥᱮᱯ ᱠᱤᱝᱵᱟ ᱨᱮᱠᱴᱮᱝᱜᱮᱞ ᱥᱮᱯ ᱛᱮᱦᱚᱸ ᱯᱮ ᱜᱮᱫ ᱫᱟᱲᱮᱭᱟᱜᱼᱟ ᱯᱮ, ᱡᱟᱦᱟᱸ ᱞᱮᱠᱟ ᱟᱯᱮ ᱯᱮ ᱯᱚᱥᱚᱱᱫᱟ ᱚᱱᱟ ᱦᱤᱥᱟᱹᱵ ᱛᱮ ᱱᱟᱜ ᱜᱮᱫ ᱯᱮ᱾ ᱱᱤᱛᱚᱜ ᱚᱱᱟ ᱢᱤᱫᱴᱤᱡ ᱢᱤᱫᱴᱤᱡ ᱡᱚᱛᱚᱧ ᱜᱮᱫ ᱦᱩᱭ ᱠᱮᱫᱟ᱾ ᱱᱤᱛᱚᱜ ᱚᱱᱟ ᱢᱤᱫᱴᱤᱡ ᱢᱤᱫᱴᱤᱡ ᱩᱴᱷᱟᱹᱣ ᱠᱟᱛᱮ ᱢᱤᱫᱴᱤᱡ ᱯᱞᱮᱴ ᱨᱤᱧ ᱫᱚᱦᱚᱭᱮᱫᱼᱟ᱾ ᱟᱨ ᱱᱚᱝᱠᱟ ᱜᱮ ᱟᱨ ᱢᱤᱫᱴᱤᱡ ᱡᱮ ᱜᱩᱞᱟᱹ ᱢᱮᱱᱟᱜᱼᱟ, ᱚᱱᱟ ᱦᱚᱸᱧ ᱵᱮᱱᱟᱣᱮᱫᱼᱟ᱾ ᱱᱚᱣᱟ ᱟᱯᱮ ᱚᱲᱟᱜ ᱨᱮ ᱱᱤᱥᱪᱚᱭ ᱴᱨᱟᱭ ᱵᱤᱰᱟᱹᱣ ᱯᱮ, ᱟᱹᱰᱤ ᱥᱚᱦᱚᱡᱽ ᱜᱮᱭᱟ, ᱵᱮᱥᱤ ᱪᱮᱫ ᱦᱚᱸ ᱥᱟᱢᱟᱱ ᱵᱟᱭ ᱫᱚᱨᱠᱟᱨᱟ᱾ ᱟᱨ ᱱᱚᱣᱟ ᱫᱚ ᱟᱯᱮ ᱵᱨᱮᱠᱯᱷᱟᱥᱴ ᱦᱚᱸᱯᱮ ᱤᱫᱤ ᱫᱟᱲᱮᱭᱟᱜᱼᱟ ᱯᱮ, ᱠᱤᱝᱵᱟ ᱥᱱᱮᱠᱥ ᱴᱟᱭᱤᱯ ᱦᱚᱸᱯᱮ ᱡᱚᱢ ᱫᱟᱲᱮᱭᱟᱜᱼᱟ ᱯᱮ᱾ ᱱᱚᱣᱟ ᱥᱴᱳᱨ ᱠᱟᱛᱮ ᱦᱚᱸᱯᱮ ᱫᱚᱦᱚ ᱫᱟᱲᱮᱭᱟᱜᱼᱟ ᱯᱮ ᱢᱤᱫ ᱢᱟᱥ ᱵᱟᱠᱷᱨᱟ᱾ ᱱᱤᱛᱚᱜ ᱪᱷᱟᱬᱟ ᱵᱟᱠᱷᱨᱟ ᱠᱚᱲᱟᱭ ᱨᱮ ᱥᱩᱱᱩᱢᱤᱧ ᱫᱩᱞ ᱮᱜᱼᱟ, ᱥᱩᱱᱩᱢ ᱢᱟ ᱞᱚᱞᱚᱭᱮᱱᱟ᱾ ᱱᱤᱛᱚᱜ ᱤᱧ ᱮᱢᱟᱜ ᱠᱟᱱᱟ ᱱᱚᱣᱟ ᱱᱤᱢᱠᱤ ᱡᱟᱦᱟᱸ ᱨᱤᱫ ᱠᱟᱛᱮ ᱫᱚᱦᱚ ᱞᱮᱱ ᱛᱟᱦᱮᱸ ᱫᱚ᱾ ᱱᱚᱣᱟ ᱡᱮᱦᱮᱛᱩ ᱥᱩᱱᱩᱢ ᱞᱚᱞᱚ ᱟᱠᱟᱱᱟ, ᱚᱱᱟ ᱠᱷᱟᱹᱛᱤᱨ ᱟᱹᱰᱤ ᱞᱚᱜᱚᱱ ᱦᱩᱭ ᱜᱚᱫᱚᱜᱼᱟ, ᱱᱚᱣᱟ ᱵᱮᱥᱤ ᱴᱟᱭᱤᱢ ᱫᱚ ᱵᱟᱭ ᱤᱫᱤᱭᱟ᱾ ᱚᱱᱟ ᱵᱮᱥᱤ ᱫᱚ ᱵᱟᱵᱚᱱ ᱟᱨᱟᱜᱟᱵᱚᱱ, ᱵᱟᱝᱠᱷᱟᱱ ᱫᱚ ᱠᱟᱹᱴᱤᱡ ᱨᱚᱸᱜᱚ ᱨᱚᱸᱜᱚ ᱵᱩᱡᱷᱟᱹᱜᱼᱟ᱾ ᱱᱚᱣᱟ ᱛᱚᱨᱟ ᱱᱟᱥᱮ ᱫᱷᱟᱨᱟ ᱟᱨᱟᱜ ᱧᱚᱜ ᱞᱮᱱᱠᱷᱟᱱ ᱟᱬᱜᱚᱭᱟᱜ ᱟᱹᱧ᱾ ᱱᱚᱣᱟ ᱫᱚ ᱧᱮᱞ ᱯᱮ, ᱱᱚᱣᱟ ᱱᱟᱥᱮ ᱫᱚ ᱟᱨᱟᱜ ᱮᱱᱟ, ᱱᱚᱣᱟ ᱠᱟᱹᱴᱤᱡ ᱪᱟ ᱠᱟᱞᱟᱨ ᱧᱮᱞᱚᱜ ᱠᱟᱱᱟ᱾ ᱱᱤᱛᱚᱜ ᱱᱚᱣᱟᱧ ᱟᱬᱜᱚᱭᱮᱫᱼᱟ᱾ ᱱᱤᱛᱚᱜ ᱱᱚᱝᱠᱟ ᱜᱮ ᱟᱨ ᱡᱟᱦᱟᱸ ᱛᱤᱱᱟᱹᱜ ᱥᱟᱨᱮᱡ ᱮᱱᱟ ᱡᱚᱛᱚᱧ ᱪᱷᱟᱬᱟᱭᱟ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱯᱚᱥᱚᱱᱫ ᱵᱩᱡᱷᱟᱹᱣ ᱠᱮᱜᱼᱟ ᱯᱮ, ᱱᱤᱥᱪᱚᱭ ᱠᱚᱢᱮᱱᱴ ᱠᱟᱛᱮ ᱢᱮᱱ ᱯᱮ, ᱟᱨ ᱚᱲᱟᱜ ᱨᱮ ᱱᱤᱥᱪᱚᱭ ᱵᱮᱱᱟᱣ ᱯᱮ, ᱟᱨ ᱞᱟᱭᱤᱠ ᱯᱮ, ᱥᱮᱭᱟᱨ ᱯᱮ ᱱᱚᱣᱟ ᱵᱷᱤᱰᱤᱭᱳ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮᱭᱟ, ᱛᱚᱵᱮ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱵᱟᱴᱚᱱ ᱠᱞᱤᱠ ᱠᱟᱜ ᱯᱮ, ᱮᱱᱠᱷᱟᱱ ᱫᱚ ᱱᱟᱣᱟ ᱱᱟᱣᱟ ᱵᱷᱤᱰᱤᱭᱳ ᱱᱚᱝᱠᱟ ᱜᱮ ᱦᱮᱡ ᱞᱮᱱᱠᱷᱟᱱ ᱟᱯᱮ ᱴᱷᱮᱱ ᱢᱟᱲᱟᱝ ᱱᱳᱴᱤᱯᱷᱤᱠᱮᱥᱚᱱ ᱥᱮᱱᱚᱜᱼᱟ᱾